ᱪᱟᱸᱫᱽ ᱢᱟᱨᱟᱱᱰᱤ᱾ ᱤᱧᱟᱹᱜ ᱤᱭᱩᱴᱤᱭᱩᱵᱽ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱶᱛᱮᱧ ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱠᱤᱵᱳᱨᱰ ᱞᱮᱥᱚᱱ ᱥᱮᱥᱚᱱ ᱨᱮ᱾ ᱛᱮᱦᱮᱧ ᱫᱚᱵᱚᱱ ᱥᱮᱬᱟᱭᱟ ᱥᱤ ᱢᱮᱡᱚᱨ ᱪᱮᱛᱟᱱ ᱨᱮ ᱢᱤᱫᱴᱮᱱ ᱮᱠᱥᱟᱨᱥᱟᱭᱤᱡᱽ, 3/4 ᱴᱟᱭᱤᱢ ᱪᱮᱛᱟᱱ ᱢᱤᱫᱴᱮᱱ ᱮᱠᱥᱟᱨᱥᱟᱭᱤᱡᱽ ᱵᱚᱱ ᱥᱮᱬᱟᱭᱟ᱾ ᱱᱤᱭᱟᱹ ᱮᱠᱥᱟᱨᱥᱟᱭᱤᱡᱽ ᱞᱟᱹᱜᱤᱫ ᱡᱟᱦᱟᱸ ᱠᱚ ᱱᱳᱴ ᱠᱚ ᱞᱟᱹᱠᱛᱤᱜ ᱠᱟᱱᱟ, ᱚᱱᱟ ᱱᱳᱴ ᱠᱚᱧ ᱞᱟᱹᱭ ᱞᱮᱜᱮ᱾ ᱯᱟᱹᱦᱤᱞ ᱛᱮᱫᱚ ᱱᱚᱜᱼᱚᱭ ᱯᱩᱭᱞᱟᱹ ᱵᱚᱱ ᱧᱮᱞ ᱧᱟᱢᱮᱫ ᱠᱟᱱᱟ C E, G E, G E, ᱟᱨ ᱱᱤᱭᱟᱹ ᱪᱮᱛᱟᱱ ᱨᱮ C ᱵᱚᱱ ᱧᱮᱞ ᱧᱟᱢᱮᱫ ᱠᱟᱱᱟ, ᱚᱱᱟ ᱫᱚ C ᱢᱮᱡᱚᱨ ᱠᱚᱨᱰ ᱠᱟᱱᱟ᱾ ᱞᱮᱸᱜᱟ ᱛᱤ ᱛᱮ ᱯᱨᱮᱥ ᱦᱩᱭᱩᱜᱼᱟ᱾ ᱤᱱᱟᱹ ᱛᱟᱭᱚᱢ ᱢᱤᱫᱴᱮᱡ ᱵᱟᱨ, ᱤᱱᱟᱹ ᱛᱟᱭᱚᱢ ᱢᱮᱱᱟᱜᱼᱟ D F, E D, C B᱾ ᱤᱱᱟᱹ ᱪᱮᱛᱟᱱ ᱨᱮ ᱦᱮᱱᱟᱜᱼᱟ G, G ᱫᱚ ᱦᱩᱭᱩᱜ ᱠᱟᱱᱟ ᱢᱮᱡᱚᱨ, G ᱢᱮᱡᱚᱨ᱾ ᱤᱱᱟᱹ ᱛᱟᱭᱚᱢ ᱦᱩᱭᱩᱜ ᱠᱟᱱᱟ C E, G E, G E᱾ ᱮᱵᱟᱨᱮ C E ᱪᱮᱛᱟᱱ ᱨᱮ ᱡᱟᱦᱟᱸ C ᱧᱮᱞ ᱧᱟᱢᱚᱜ ᱠᱟᱱᱟ, ᱚᱱᱟ ᱫᱚ C ᱢᱮᱡᱚᱨ ᱠᱚᱨᱰ ᱠᱟᱱᱟ, ᱞᱮᱸᱜᱟ ᱛᱤ ᱛᱮ ᱯᱨᱮᱥ ᱦᱩᱭᱩᱜᱼᱟ᱾ ᱚᱱᱠᱟ ᱠᱟᱛᱮ ᱪᱟᱞᱟᱣᱱᱟ C D, E G, E F G᱾ ᱚᱱᱟ C D ᱪᱮᱛᱟᱱ ᱨᱮ ᱡᱟᱦᱟᱸ E C ᱧᱮᱞᱚᱜ ᱠᱟᱱᱟ, ᱚᱱᱟ ᱫᱚ C ᱢᱮᱡᱚᱨ ᱠᱚᱨᱰ ᱠᱟᱱᱟ᱾ ᱤᱱᱟᱹ ᱛᱟᱭᱚᱢ ᱢᱮᱱᱟᱜᱼᱟ D F, G F, G F᱾ ᱡᱟᱦᱟᱸ D F ᱪᱮᱛᱟᱱ ᱨᱮ G ᱧᱮᱞ ᱧᱟᱢᱚᱜ ᱠᱟᱱᱟ ᱵᱨᱮᱠᱮᱴ ᱨᱮ, ᱚᱱᱟ ᱫᱚ G ᱢᱮᱡᱚᱨ ᱠᱚᱨᱰ ᱠᱟᱱᱟ, ᱞᱮᱸᱜᱟ ᱛᱤ ᱛᱮ ᱯᱨᱮᱥ ᱦᱩᱭᱩᱜᱼᱟ᱾ ᱤᱱᱟᱹ ᱛᱟᱭᱚᱢ ᱡᱟᱦᱟᱸ ᱧᱮᱞ ᱧᱟᱢᱚᱜ ᱠᱟᱱᱟ C E, G E, G E, ᱚᱱᱟ ᱪᱮᱛᱟᱱ ᱨᱮ C E ᱪᱮᱛᱟᱱ ᱨᱮ ᱡᱟᱦᱟᱸ C bracket ᱨᱮ ᱧᱮᱞ ᱧᱟᱢᱚᱜ ᱠᱟᱱᱟ, ᱚᱱᱟ ᱫᱚ C ᱢᱮᱡᱚᱨ ᱠᱚᱨᱰ ᱠᱟᱱᱟ, ᱞᱮᱸᱜᱟ ᱛᱤ ᱛᱮ ᱯᱨᱮᱥ ᱦᱩᱭᱩᱜᱼᱟ᱾ ᱚᱱᱠᱟᱜᱮ D F, E D, C B, ᱚᱱᱟ B ᱞᱟᱛᱟᱨ ᱨᱮ ᱡᱟᱦᱟᱸ ᱫᱟᱜᱽ ᱧᱮᱞ ᱧᱟᱢᱚᱜ ᱠᱟᱱᱟ, ᱠᱟᱹᱴᱤᱡ ᱪᱩᱞᱩᱝ ᱞᱟᱛᱟᱨ ᱨᱮ ᱫᱟᱜᱽ, ᱚᱱᱟ ᱫᱚ ᱞᱳᱣᱟᱨ ᱚᱠᱴᱮᱵᱷ ᱨᱮᱱᱟᱜ B ᱠᱟᱱᱟ᱾ ᱟᱨ ᱡᱟᱦᱟᱸ D F ᱪᱮᱛᱟᱱ ᱨᱮ G ᱧᱮᱞ ᱧᱟᱢᱚᱜ ᱠᱟᱱᱟ, ᱚᱱᱟ ᱫᱚ G ᱢᱮᱡᱚᱨ ᱠᱚᱨᱰ ᱠᱟᱱᱟ᱾ ᱤᱱᱟᱹ ᱛᱟᱭᱚᱢ C, C ᱪᱮᱛᱟᱱ ᱨᱮ C bracket ᱨᱮ, ᱚᱱᱟ ᱫᱚ ᱠᱚᱨᱰ ᱠᱟᱱᱟ, ᱞᱟᱛᱟᱨ ᱨᱮᱱᱟᱜ ᱫᱚ ᱱᱳᱴ, ᱟᱨ ᱵᱟᱨᱭᱟ ᱫᱟᱹᱲᱤᱡ ᱦᱮᱱᱟᱜᱼᱟ, ᱵᱟᱨᱭᱟ ᱰᱮᱥ ᱰᱮᱥ ᱦᱮᱱᱟᱜᱼᱟ, ᱚᱱᱟ ᱫᱚ ᱨᱮᱥᱴ ᱠᱟᱱᱟ᱾ ᱤᱱᱟᱹ ᱛᱟᱭᱚᱢ GE ᱪᱮᱛᱟᱱ ᱨᱮ ᱧᱮᱞ ᱧᱟᱢᱚᱜ ᱠᱟᱱᱟ C, ᱚᱱᱟ ᱫᱚ C major ᱠᱚᱨᱰ ᱠᱟᱱᱟ᱾ ᱛᱟᱨᱯᱚᱨᱮ FG, FE, ᱛᱟᱨᱯᱚᱨᱮ ᱰᱟᱹᱲᱤᱡ᱾ ᱤᱱᱟᱹ ᱛᱟᱭᱚᱢ ᱢᱮᱱᱟᱜᱼᱟ FD ᱪᱮᱛᱟᱱ ᱨᱮ G major ᱠᱚᱨᱰ ᱨᱮᱱᱟᱜ ᱪᱤᱱᱦᱚ, ᱛᱟᱨᱯᱚᱨᱮ EF, ED, ᱛᱟᱨᱯᱚᱨᱮ ᱰᱟᱹᱲᱤ, ᱛᱟᱨᱯᱚᱨᱮ EC, EC ᱪᱮᱛᱟᱱ ᱨᱮ ᱡᱟᱦᱟᱸ C ᱧᱮᱞᱚᱜ ᱠᱟᱱᱟ, ᱚᱱᱟ ᱫᱚ C major ᱠᱚᱨᱰ ᱠᱟᱱᱟ᱾ ᱛᱟᱨᱯᱚᱨᱮ DE, DC ᱫᱟᱹᱲᱤ, ᱛᱟᱨᱯᱚᱨᱮ D ᱪᱮᱛᱟᱱ ᱨᱮ ᱡᱟᱦᱟᱸ G ᱧᱮᱞ ᱧᱟᱢᱚᱜ ᱠᱟᱱᱟ, ᱚᱱᱟ ᱫᱚ G major ᱠᱚᱨᱰ ᱠᱟᱱᱟ᱾ ᱛᱟᱨᱯᱚᱨᱮ ᱰᱮᱥ ᱰᱮᱥ ᱫᱚ ᱚᱸᱰᱮ ᱫᱚ ᱨᱮᱥᱴ᱾ ᱟᱨ G major ᱠᱚᱨᱰ, ᱚᱱᱟ ᱞᱟᱛᱟᱨ ᱨᱮ ᱦᱮᱱᱟᱜᱼᱟ FD, EF, ED, ᱛᱟᱨᱯᱚᱨᱮ ᱰᱟᱹᱲᱤ, ᱛᱟᱨᱯᱚᱨᱮ CE, EC, EC ᱪᱮᱛᱟᱱ ᱨᱮ ᱡᱟᱦᱟᱸ C ᱧᱮᱞ ᱧᱟᱢᱚᱜ ᱠᱟᱱᱟ, ᱚᱱᱟ ᱫᱚ C major ᱠᱚᱨᱰ ᱠᱟᱱᱟ᱾ ᱤᱱᱟᱹ ᱛᱟᱭᱚᱢ DED C note, ᱤᱱᱟᱹ ᱛᱟᱭᱚᱢ ᱦᱩᱭᱩᱜ ᱠᱟᱱᱟ DF, DF ᱪᱮᱛᱟᱱ ᱨᱮ ᱡᱟᱦᱟᱸ G ᱧᱮᱞ ᱧᱟᱢᱚᱜ ᱠᱟᱱᱟ, ᱚᱱᱟ ᱫᱚ G major ᱠᱚᱨᱰ ᱠᱟᱱᱟ᱾ ᱛᱟᱦᱞᱮ ED C B, B ᱞᱟᱛᱟᱨ ᱨᱮ ᱡᱟᱦᱟᱸ ᱰᱟᱹᱲᱤᱡ ᱧᱮᱞ ᱧᱟᱢᱚᱜ ᱠᱟᱱᱟ ᱫᱟᱜᱽ, ᱚᱱᱟ ᱫᱚ B ᱫᱚ ᱞᱳᱣᱟᱨ ᱚᱠᱴᱮᱵᱷ ᱨᱮᱱᱟᱜ ᱱᱳᱴ ᱠᱟᱱᱟ᱾ ᱤᱱᱟᱹ ᱛᱟᱭᱚᱢ ᱰᱟᱹᱲᱤᱡ, ᱛᱟᱨᱯᱚᱨᱮ C ᱪᱮᱛᱟᱱ ᱨᱮ ᱡᱟᱦᱟᱸ ᱧᱮᱞ ᱧᱟᱢᱚᱜ ᱠᱟᱱᱟ C bracket ᱨᱮ, ᱚᱱᱟ ᱫᱚ C major ᱠᱚᱨᱰ ᱠᱟᱱᱟ᱾ ᱛᱟᱨᱯᱚᱨᱮ ᱰᱮᱥ ᱰᱮᱥ ᱫᱚ ᱨᱮᱥᱴ᱾ ᱱᱚᱝᱠᱟ ᱨᱤᱫᱚᱢ ᱛᱮ ᱵᱟᱡᱟᱣ ᱜᱟᱱᱚᱜᱼᱟ, ᱡᱮᱞᱮᱠᱟ ᱞᱮᱸᱜᱟ ᱛᱤ ᱛᱮ ᱱᱚᱝᱠᱟ ᱨᱤᱫᱚᱢ ᱵᱟᱡᱟᱣᱟᱢ 3/4 ᱛᱮ, ᱟᱨ ᱡᱚᱡᱚᱢ ᱛᱤ ᱛᱮᱫᱚ ᱱᱳᱴ ᱵᱟᱡᱟᱜᱼᱟ᱾ ᱱᱚᱝᱠᱟ ᱯᱞᱮ ᱜᱟᱱᱚᱜᱼᱟ᱾ ᱞᱮᱸᱜᱟ ᱞᱮᱸᱜᱟ ᱛᱤ ᱡᱚᱠᱷᱚᱱ ᱥᱯᱤᱰᱚᱜᱼᱟ ᱵᱟ ᱡᱚᱠᱷᱚᱱ ᱡᱚᱡᱚᱢ ᱛᱤ ᱛᱮ ᱱᱳᱴ ᱮᱢ ᱯᱞᱮᱭᱟ, ᱛᱚᱠᱷᱚᱱ ᱢᱟᱱᱮ ᱠᱚᱨᱰ, ᱢᱟᱱᱮ ᱥᱤ ᱢᱮᱡᱚᱨ ᱠᱷᱚᱱᱟᱜ ᱡᱤ ᱢᱮᱡᱚᱨ ᱛᱮ ᱥᱤᱯᱷᱴ ᱜᱟᱱᱚᱜᱼᱟ᱾ ᱪᱮᱫ ᱞᱮᱠᱟ? ᱡᱮ ᱱᱚᱜᱼᱚ ᱱᱚᱝᱠᱟ, ᱱᱚᱝᱠᱟ ᱦᱚᱸ ᱯᱞᱮ ᱜᱟᱱᱚᱜᱼᱟ᱾ ᱟᱥᱚᱜ ᱠᱟᱹᱱᱟᱹᱧ ᱱᱤᱭᱟᱹ ᱞᱮᱥᱮᱱ ᱥᱚᱵ ᱞᱮᱠᱟ ᱠᱟᱛᱮ ᱞᱟᱹᱭ ᱦᱩᱭᱱᱟ᱾ ᱟᱥᱚᱜ ᱠᱟᱹᱱᱟᱹᱧ ᱡᱚᱛᱚ ᱦᱚᱲ ᱯᱮ ᱵᱟᱲᱟᱭ ᱛᱤᱭᱳᱜ ᱫᱟᱲᱮᱣᱟᱠᱟᱫᱟ᱾ ᱛᱚᱵᱮ ᱛᱮᱦᱮᱧᱟᱜ ᱱᱤᱭᱟᱹ ᱠᱤᱵᱳᱨᱰ ᱞᱮᱥᱮᱱ ᱨᱮ ᱡᱟᱦᱟᱸᱭ ᱠᱚ ᱯᱩᱭᱞᱟᱹ ᱯᱮ ᱧᱮᱞᱮᱫ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱯᱨᱮᱥ ᱛᱟᱵᱚᱱ ᱯᱮ ᱱᱟᱣᱟ ᱱᱳᱴᱤᱯᱷᱤᱠᱮᱥᱚᱱ ᱞᱟᱹᱜᱤᱫ᱾ ᱱᱚᱝᱠᱟ ᱜᱮ ᱟᱨᱚ ᱱᱟᱣᱟ ᱥᱮᱨᱮᱧ, ᱱᱟᱣᱟ ᱞᱮᱥᱮᱱ, ᱠᱤᱵᱳᱨᱰ ᱟᱹᱰᱤ ᱩᱥᱟᱹᱨᱟ ᱢᱟᱪᱷᱟ ᱪᱮᱫ ᱞᱮᱠᱟᱛᱮ ᱯᱞᱮ ᱜᱟᱱᱚᱜᱼᱟ, ᱚᱱᱟ ᱨᱮᱱᱟᱜ ᱵᱮᱥᱤᱠ ᱱᱚᱞᱮᱡᱽ ᱥᱮᱭᱟᱨ ᱦᱩᱭᱩᱜ ᱠᱟᱱᱟ᱾ ᱛᱚ ᱥᱟᱶᱛᱮ ᱡᱩᱫᱤ ᱡᱟᱦᱟᱸᱭ ᱠᱚ ᱟᱨᱚ ᱱᱚᱝᱠᱟ ᱜᱮ ᱠᱤᱵᱳᱨᱰ ᱥᱮᱬᱟ ᱥᱟᱱᱟᱭᱮᱫ ᱠᱚ ᱠᱷᱟᱡ ᱵᱟ ᱠᱤᱵᱳᱨᱰ ᱨᱮ ᱯᱞᱮ ᱞᱟᱹᱜᱤᱫ ᱤᱱᱴᱟᱨᱮᱥᱴ ᱦᱮᱱᱟᱜ ᱛᱟᱠᱚ ᱠᱷᱟᱱ, ᱡᱚᱛᱚ ᱦᱚᱲ ᱴᱷᱮᱡ ᱜᱟᱛᱮ ᱥᱟᱶᱛᱮ ᱟᱯᱮ ᱨᱮᱱ ᱨᱤᱞᱮᱴᱤᱵᱷ ᱵᱟ ᱯᱷᱮᱥᱵᱩᱠ, ᱦᱳᱣᱟᱴᱥᱚᱯ, ᱤᱱᱥᱴᱟᱜᱨᱟᱢ ᱡᱚᱛᱚ ᱨᱮ ᱥᱮᱭᱟᱨ ᱛᱟᱵᱚᱱ ᱯᱮ᱾ ᱟᱵᱚ ᱥᱟᱱᱛᱟᱲ ᱵᱚᱭᱦᱟ ᱡᱟᱛᱮ ᱱᱤᱭᱟᱹ ᱠᱤᱵᱳᱨᱰ ᱞᱮᱥᱮᱱ ᱨᱮ ᱡᱚᱛᱚ ᱦᱚᱲ ᱠᱚ ᱜᱚᱲᱚ ᱠᱚ ᱧᱟᱢ ᱫᱟᱲᱮᱭᱟᱜ ᱱᱤᱭᱟᱹ ᱵᱷᱤᱰᱤᱭᱳ ᱧᱮᱞ ᱠᱟᱛᱮ᱾ ᱱᱤᱭᱟᱹ ᱜᱮ ᱵᱟᱨ ᱵᱤᱥᱮᱥ ᱱᱮᱦᱚᱨ᱾ ᱛᱟᱦᱞᱮ ᱛᱮᱦᱮᱧᱟᱜ ᱥᱮᱥᱮᱱ ᱫᱚ ᱢᱟ ᱱᱚᱰᱮ ᱜᱤᱧ ᱢᱩᱪᱟᱹᱫ ᱠᱮᱫᱟ᱾ ᱡᱚᱛᱚ ᱜᱮ ᱥᱩᱠᱛᱮ ᱥᱟᱶᱟᱨ ᱛᱮ ᱛᱟᱦᱮᱱ ᱛᱟᱵᱚᱱ ᱯᱮ᱾ ᱢᱟ ᱤᱧ ᱯᱟᱦᱴᱟ ᱴᱷᱮᱡ ᱠᱷᱚᱡ ᱡᱚᱦᱟᱨ᱾